ᱥᱟᱦᱮᱵᱮ ᱱᱮᱰᱟ ᱟᱠᱟᱫ ᱵᱚᱱ ᱛᱟᱦᱮᱱᱟ, ᱵᱚᱞᱮ ᱯᱟᱨᱜᱟᱱᱟ ᱪᱩᱱᱟᱹᱣ ᱨᱮᱱᱟᱜ ᱵᱟᱨᱭᱟ ᱠᱮᱱᱰᱤᱰᱮᱴ ᱮᱱᱛᱮ ᱞᱤᱧ ᱛᱟᱦᱮᱸ ᱠᱟᱱᱟ᱾ ᱢᱤᱫ ᱢᱟ ᱤᱧ ᱦᱟᱲᱟᱢᱵᱟ ᱜᱮ ᱯᱟᱨᱜᱟᱱᱟᱭ ᱛᱟᱦᱮᱸ ᱠᱟᱱᱟ, ᱢᱮᱱᱠᱷᱟᱱ ᱤᱞᱤᱜᱟᱞ ᱨᱩᱯ ᱛᱮ ᱮᱴᱟᱜ ᱦᱚᱲ ᱠᱚ ᱛᱤᱸᱜᱩᱜ ᱠᱟᱱᱟ, ᱛᱤᱸᱜᱩ ᱟᱠᱟᱱ ᱛᱟᱦᱮᱱᱟᱭ᱾ ᱡᱚᱵᱠᱤ ᱱᱤᱭᱟᱹ ᱫᱚᱵᱚᱱ ᱵᱟᱲᱟᱭ ᱠᱟᱱ ᱜᱮᱭᱟ, ᱟᱵᱚᱣᱟᱜ ᱫᱚ ᱯᱚᱨᱚᱢᱯᱚᱨᱟᱜᱚᱛ ᱵᱤᱫᱷᱤ ᱵᱮᱵᱚᱥᱛᱷᱟ ᱠᱟᱱ ᱛᱟᱵᱚᱱᱟ᱾ ᱢᱟᱹᱡᱷᱤ ᱦᱟᱲᱟᱢ ᱨᱮᱱ ᱠᱚᱲᱟ ᱜᱮ ᱢᱟᱹᱡᱷᱤ ᱦᱟᱲᱟᱢ ᱫᱚ ᱦᱩᱭᱩᱜᱼᱟ, ᱥᱮ ᱯᱟᱨᱜᱟᱱᱟ ᱨᱮᱱ ᱠᱚᱲᱟ ᱜᱮ ᱯᱟᱨᱜᱟᱱᱟ ᱫᱚ ᱦᱩᱭᱩᱜᱼᱟ, ᱪᱟᱦᱮ ᱩᱱᱤ ᱫᱚ ᱡᱟᱦᱟᱸ ᱞᱮᱠᱟᱱ ᱠᱟᱱ ᱜᱮ, ᱪᱟᱦᱮ ᱱᱚᱠᱨᱤ ᱠᱟᱱᱟᱭ ᱥᱮ ᱡᱟᱦᱟᱸ ᱪᱤᱠᱟ ᱠᱟᱱ᱾ ᱱᱤᱭᱟᱹ ᱫᱚ ᱟᱵᱚᱣᱟᱜ ᱥᱟᱢᱟᱡᱤᱠ ᱵᱮᱵᱚᱥᱛᱷᱟ ᱠᱟᱱ ᱛᱟᱵᱚᱱᱟ᱾ ᱢᱟᱱ ᱞᱤᱭᱟ ᱡᱟᱭ ᱟᱵᱚ ᱱᱤᱛᱚᱝ, ᱢᱟᱱ ᱞᱤᱭᱟ ᱡᱟᱭ ᱵᱚᱱ ᱚᱱᱠᱟ ᱵᱚᱱ ᱮᱴᱟᱜ ᱦᱚᱨ ᱛᱮᱵᱚᱱ ᱪᱟᱞᱟᱣ ᱞᱮᱱᱠᱷᱟᱱ ᱟᱵᱚ ᱫᱚ ᱟᱹᱰᱤ ᱠᱚ ᱛᱟᱭᱱᱚᱢ ᱫᱟᱨᱟᱢ ᱠᱚ ᱠᱚᱪᱞᱚᱱ ᱵᱚᱱᱟ᱾ ᱚᱱᱟᱛᱮ ᱟᱯᱮ ᱤᱧ ᱱᱚᱛᱮ ᱯᱮ ᱵᱮᱨᱮᱫ ᱨᱩᱣᱟᱹᱲ ᱠᱤᱫᱤᱧᱟ ᱤᱧ ᱦᱟᱲᱟᱢᱵᱟ ᱵᱚᱫᱚᱞ ᱛᱮ, ᱚᱱᱟᱛᱮ ᱟᱨᱦᱚᱸ ᱟᱹᱰᱤ ᱟᱹᱰᱤᱧ ᱥᱟᱨᱦᱟᱣᱮᱫ ᱯᱮᱭᱟ᱾ ᱟᱨ ᱡᱮᱢᱚᱱ ᱱᱚᱝᱠᱟ ᱜᱮᱵᱚᱱ, ᱡᱟᱦᱟᱸ ᱨᱮ ᱚᱱᱠᱟ ᱟᱵᱚᱨᱮᱱ ᱮᱯᱮᱨ ᱦᱮᱸᱰᱮᱡ ᱠᱚ ᱛᱤᱸᱜᱩᱜ, ᱡᱮᱢᱚᱱ ᱟᱵᱚ ᱚᱱᱠᱟ ᱜᱮ ᱱᱚᱝᱠᱟ ᱜᱮ ᱡᱟᱵᱟᱵ ᱵᱚᱱ ᱮᱢᱟ ᱠᱚ᱾ ᱚᱱᱠᱟ ᱵᱤᱨᱳᱫᱷᱤ ᱫᱚᱞ ᱦᱚᱸ ᱢᱮᱱᱟᱜ ᱠᱚᱣᱟ, ᱟᱫᱚ ᱩᱱᱠᱩ ᱫᱚ ᱪᱮᱫ ᱞᱮᱠᱟ ᱛᱮᱠᱚ ᱮᱴᱟᱜ ᱠᱚ ᱤᱭᱟᱹᱭᱮᱫᱟ, ᱟᱫᱚ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱫᱚ ᱵᱚᱞᱮ ᱟᱠᱚᱨᱮᱱ ᱵᱚᱝᱥᱚ ᱚᱠᱟ ᱢᱟᱹᱡᱷᱤ ᱦᱟᱲᱟᱢ ᱠᱟᱱᱟ, ᱟᱫᱚ ᱯᱟᱥᱮᱡ ᱦᱩᱭ ᱫᱟᱲᱮᱭᱟᱜᱼᱟ ᱩᱱᱠᱩ ᱚᱠᱚᱭ ᱠᱚ ᱵᱤᱨᱳᱫᱷᱤ ᱠᱟᱱ, ᱩᱱᱠᱩ ᱫᱚ ᱦᱩᱭ ᱫᱟᱲᱮᱭᱟᱜᱼᱟ ᱯᱟᱥᱮᱡ ᱟᱠᱚ ᱪᱷᱟᱰᱟ ᱠᱟᱛᱮ ᱫᱚ ᱮᱴᱟᱜ ᱦᱚᱲ ᱠᱚ ᱛᱤᱸᱜᱩᱜᱼᱟ, ᱚᱱᱠᱟᱱ ᱠᱚ ᱦᱚᱲ ᱜᱮ ᱯᱟᱥᱮᱡ ᱠᱚ ᱵᱤᱨᱳᱫᱷ ᱟᱠᱟᱫᱟ᱾ ᱮᱱᱛᱮ ᱚᱱᱟ ᱜᱮ ᱵᱟᱠᱚ ᱵᱩᱡᱷᱟᱹᱣ ᱧᱟᱢ ᱮᱫᱟ᱾ ᱡᱚᱠᱷᱚᱱ ᱟᱵᱚᱣᱟᱜ ᱯᱤᱲᱦᱤ ᱫᱚᱨ ᱯᱤᱲᱦᱤ ᱪᱟᱞᱟᱜ ᱨᱮᱱᱟᱜ ᱱᱤᱭᱟᱹ ᱥᱤᱥᱴᱮᱢ ᱠᱟᱱᱟ, ᱱᱤᱛ ᱠᱷᱚᱱ ᱫᱚ ᱵᱟᱝ ᱪᱟᱞᱟᱜ ᱠᱟᱱᱟ, ᱦᱟᱱᱮ ᱥᱤᱫᱟᱹ ᱠᱟᱹᱱᱦᱩ ᱠᱷᱚᱱ ᱞᱟᱦᱟ ᱠᱷᱚᱱ ᱪᱟᱞᱟᱜ ᱠᱟᱱ ᱛᱟᱦᱮᱱᱟ᱾ ᱚᱱᱟ ᱠᱟᱠᱷᱟᱱ ᱛᱮ ᱟᱵᱚ ᱥᱤᱫᱟᱹ ᱠᱟᱹᱱᱦᱩ ᱜᱮ ᱱᱤᱭᱟᱹ ᱫᱩᱱᱤᱭᱟᱹ ᱠᱚ ᱨᱩᱠᱥᱟᱹᱫ ᱠᱮᱫ ᱵᱚᱱᱟ᱾ ᱟᱨ ᱱᱚᱜᱼᱚᱭ ᱠᱚ ᱤᱱᱟᱹ ᱞᱟᱹᱴᱩ ᱠᱚ ᱫᱟᱢᱤᱱ ᱠᱚ ᱢᱮᱱ ᱠᱟᱛᱮ ᱱᱚᱰᱮ ᱟᱝᱨᱮᱡᱽ ᱦᱚᱸ ᱟᱝᱨᱮᱡᱽ ᱠᱚ ᱟᱵᱚ ᱠᱚ ᱚᱞ ᱦᱚᱴᱚ ᱟᱠᱟᱫ ᱵᱚᱱᱟ᱾ ᱟᱨ ᱚᱱᱠᱟ ᱠᱚ ᱚᱞ ᱦᱚᱴᱚ ᱟᱠᱟᱫ ᱵᱚᱱᱟ, ᱵᱚᱞᱮ ᱱᱤᱭᱟᱹ ᱫᱚ ᱚᱠᱚᱭ ᱜᱮ ᱵᱟᱠᱚ ᱵᱮᱱᱟᱣ ᱫᱟᱲᱮᱭᱟᱜᱼᱟ, ᱡᱟᱦᱟᱸ ᱥᱟᱦᱮᱵ ᱦᱚᱸ ᱥᱟᱦᱮᱵ ᱵᱟᱠᱚ ᱤᱭᱟᱹ ᱫᱟᱲᱮᱭᱟᱜᱼᱟ, ᱪᱮᱫᱟᱜ ᱡᱮ ᱱᱤᱭᱟᱹ ᱫᱚ ᱵᱚᱝᱥᱟᱱᱩᱜᱚᱛ ᱯᱚᱫᱽᱫᱷᱚᱛᱤ ᱛᱮ ᱪᱟᱞᱟᱜ ᱠᱟᱱ ᱛᱟᱵᱚᱱᱟ᱾ ᱪᱮᱫᱟᱜ ᱡᱮ ᱢᱟᱹᱡᱷᱤ ᱨᱮᱱ ᱠᱚᱲᱟ ᱫᱚ ᱢᱟᱹᱡᱷᱤ ᱜᱮ ᱦᱩᱭᱩᱜᱼᱟ, ᱚᱱᱟ ᱫᱚ ᱵᱟᱝ ᱠᱟᱱᱟ ᱵᱚᱞᱮ ᱮᱴᱟᱜ ᱥᱮᱫ ᱪᱟᱞᱟᱜᱼᱟ᱾ ᱢᱩᱨᱢᱩ ᱦᱚᱲ ᱠᱟᱱᱟ ᱠᱚ, ᱡᱟᱦᱟᱸᱭ ᱮᱴᱟᱜ ᱨᱮ ᱟᱹᱛᱩ ᱨᱮᱦᱚᱸ ᱢᱩᱨᱢᱩ ᱢᱮᱱᱟᱜ ᱠᱚᱣᱟ, ᱢᱮᱱᱠᱷᱟᱱ ᱚᱱᱛᱮ ᱫᱚ ᱵᱟᱝ ᱪᱟᱞᱟᱜ ᱠᱟᱱᱟ᱾ ᱥᱮ ᱪᱟᱞᱟᱜ ᱠᱟᱱᱟ? ᱢᱟᱥᱮ ᱟᱪᱪᱷᱟ, ᱟᱯᱮ ᱨᱚᱲ ᱯᱮ, ᱟᱯᱮ ᱢᱟᱹᱡᱷᱤ ᱠᱷᱚᱱ ᱢᱟᱹᱡᱷᱤ ᱮᱴᱟᱜ ᱦᱚᱲ ᱯᱮ ᱮᱢᱟ ᱠᱚ ᱠᱟᱱᱟ? ᱟᱫᱚ ᱛᱚᱵᱮ ᱚᱱᱟᱜᱮ ᱟᱵᱚ ᱦᱩᱫᱤᱥ ᱨᱮᱱᱟᱜ ᱠᱟᱱᱟ᱾ ᱱᱤᱛᱚᱝ ᱟᱵᱚ ᱵᱟᱨᱭᱟ ᱯᱮᱭᱟ ᱜᱮ ᱴᱷᱤᱠ ᱜᱮᱭᱟ, ᱵᱤᱨᱳᱫᱷᱤ ᱵᱚᱱ ᱤᱭᱟᱹᱭᱮᱱᱟ, ᱟᱫᱚ ᱚᱱᱟ ᱫᱚ ᱪᱮᱫ ᱞᱮᱠᱟ ᱵᱟᱝ ᱫᱚ ᱵᱚᱞᱮ ᱯᱟᱹᱨᱣᱟᱹ ᱦᱟᱺᱰᱤ ᱯᱮ ᱧᱩ ᱠᱮᱫ, ᱵᱟᱝ ᱫᱚ ᱯᱮ ᱪᱤᱠᱟ ᱠᱮᱫ, ᱟᱫᱚ ᱚᱱᱟ ᱫᱚ ᱵᱟᱹᱧ ᱥᱟᱵᱟ᱾ ᱢᱤᱫᱴᱟᱝ ᱢᱚᱛᱞᱚᱵ ᱯᱚᱠᱥ ᱟᱨ ᱵᱤᱯᱚᱠᱥ ᱠᱚ ᱛᱟᱦᱮᱱ ᱜᱮᱭᱟ, ᱢᱮᱱᱠᱷᱟᱱ ᱱᱤᱭᱟᱹ ᱟᱵᱚ ᱟᱹᱰᱤ ᱦᱩᱫᱤᱥ ᱨᱮᱱᱟᱜ ᱜᱟᱸᱰᱚ ᱨᱮᱱᱟᱜ ᱠᱟᱛᱷᱟ ᱠᱟᱱᱟ᱾ ᱡᱮᱢᱚᱱ ᱵᱤᱯᱚᱠᱥ ᱯᱮ ᱛᱤᱸᱜᱩᱜ ᱠᱟᱱᱟ, ᱵᱤᱯᱚᱠᱥ ᱨᱮᱱᱟᱜ ᱛᱤᱸᱜᱩ ᱨᱮᱱᱟᱜ ᱢᱚᱛᱞᱚᱵ ᱫᱚ ᱟᱵᱚ ᱢᱤᱫᱴᱟᱝ ᱱᱚᱰᱮ ᱟᱵᱚᱣᱟᱜ ᱨᱤᱲ ᱚᱠᱟ ᱠᱟᱱᱟ, ᱚᱱᱟ ᱯᱮ ᱠᱚᱢᱡᱳᱨ ᱨᱮᱱᱟᱜ ᱯᱮ ᱠᱩᱨᱩᱢᱩᱴᱩᱭᱮᱫᱟ᱾ ᱢᱮᱱᱠᱷᱟᱱ ᱚᱱᱟ ᱫᱚ ᱛᱤᱥ ᱦᱚᱸ ᱥᱟᱠᱥᱮᱥ ᱫᱚ ᱵᱟᱝ ᱦᱩᱭᱩᱜ ᱛᱟᱯᱮᱭᱟ᱾ ᱛᱮᱦᱮᱧ ᱦᱚᱸᱯᱮ ᱛᱤᱸᱜᱩᱭᱮᱱ ᱜᱮᱭᱟ, ᱢᱮᱱᱠᱷᱟᱱ ᱵᱟᱝ ᱥᱟᱠᱥᱮᱥᱚᱜᱼᱟ᱾ ᱚᱠᱟ ᱥᱟᱹᱨᱤ ᱠᱟᱛᱷᱟ ᱠᱟᱱᱟ, ᱚᱠᱟ ᱯᱤᱲᱦᱤ ᱫᱚᱨ ᱯᱤᱲᱦᱤ ᱪᱟᱞᱟᱜ ᱠᱟᱱᱟ, ᱚᱱᱟ ᱫᱚ ᱦᱩᱭ ᱛᱮᱜᱮ ᱦᱩᱭᱩᱜᱼᱟ᱾ ᱱᱚᱰᱮ ᱵᱟᱝ ᱨᱮᱦᱚᱸ, ᱱᱚᱰᱮ ᱵᱮᱭᱢᱟᱱᱤ ᱠᱟᱛᱮ ᱯᱮ ᱤᱭᱟᱹᱭᱟ, ᱦᱟᱭ ᱠᱳᱨᱴ ᱨᱮᱦᱚᱸ ᱟᱭᱢᱟ ᱰᱷᱮᱨ ᱱᱚᱰᱮ ᱡᱟᱡᱽᱢᱮᱱᱴ ᱤᱧ ᱩᱫᱩᱜ ᱫᱟᱲᱮᱭᱟᱯᱮᱭᱟ᱾ ᱵᱚᱞᱮ ᱚᱱᱠᱟ ᱜᱮᱠᱚ ᱞᱟᱹᱲᱦᱟᱹᱭ ᱪᱟᱵᱟᱭᱮᱱᱟ, ᱞᱟᱹᱲᱦᱟᱹᱭ ᱢᱮᱴᱟᱣ ᱪᱟᱵᱟᱭᱮᱱᱟ ᱠᱚ, ᱢᱮᱱᱠᱷᱟᱱ ᱠᱚ ᱵᱚᱝᱥᱟᱣᱞᱤ ᱜᱮᱠᱚ ᱧᱟᱢᱟ᱾ ᱟᱫᱚ ᱱᱤᱭᱟᱹ ᱠᱚ ᱢᱮᱱ ᱠᱟᱛᱮ ᱦᱚᱸ ᱚᱱᱠᱟ ᱟᱹᱰᱤ ᱵᱮᱥ ᱜᱮᱯᱮ ᱥᱚᱦᱭᱳᱜᱽ ᱠᱮᱫᱟ, ᱥᱮᱴᱮᱨ ᱱᱟᱯᱮ, ᱡᱟᱦᱟᱸ ᱞᱮᱠᱟ ᱜᱮ ᱫᱟᱲᱮᱭᱮᱱᱟ ᱵᱚᱱ᱾ ᱟᱫᱚ ᱥᱤ ᱳ ᱥᱟᱦᱟᱵ ᱦᱚᱸᱭ ᱢᱮᱱ ᱠᱮᱫᱟ ᱪᱮᱛᱟᱱ ᱛᱮ ᱟᱵᱚᱣᱟᱜ ᱨᱤᱯᱳᱨᱴ ᱮ ᱤᱫᱤᱭᱟ᱾ ᱟᱨ ᱤᱧ ᱫᱚᱧ ᱢᱮᱱᱟ ᱡᱚᱛᱚ ᱦᱚᱲ, ᱤᱧ ᱤᱧᱡᱤᱱᱤᱭᱟᱨ ᱠᱟᱹᱱᱟᱹᱧ, ᱢᱤᱫᱴᱟᱝ ᱤᱧ ᱤᱧᱡᱤᱱᱤᱭᱟᱨ ᱠᱟᱱᱟ, ᱥᱚᱨᱠᱟᱨᱤ ᱵᱤᱵᱷᱟᱜᱽ ᱨᱮ ᱤᱧ ᱞᱟᱹᱭ ᱟᱯᱮ ᱠᱟᱱᱟ᱾ ᱟᱨ ᱟᱯᱮ ᱨᱮᱱ ᱜᱤᱫᱽᱨᱟᱹ ᱦᱚᱸ ᱤᱧ ᱢᱮᱛᱟ ᱯᱮ ᱠᱟᱱᱟ, ᱢᱟᱹᱡᱷᱤ ᱦᱟᱲᱟᱢ ᱠᱚᱨᱮ ᱟᱹᱰᱤ ᱢᱚᱡᱽ ᱢᱚᱡᱽ ᱥᱠᱩᱞ ᱠᱚ ᱯᱟᱲᱦᱟᱜ ᱠᱟᱱᱟ, ᱟᱯᱮ ᱦᱚᱸ ᱯᱟᱲᱦᱟᱣ ᱦᱚᱪᱚ ᱠᱚᱯᱮ᱾ ᱟᱨ ᱤᱧᱡᱤᱱᱤᱭᱟᱨ ᱥᱮ ᱰᱚᱠᱴᱚᱨ ᱚᱱᱠᱟ ᱵᱮᱱᱟᱣ ᱠᱟᱛᱮ ᱢᱚᱡᱽ ᱟᱵᱚᱣᱟᱜ ᱥᱚᱢᱟᱡᱽ ᱪᱮᱫ ᱞᱮᱠᱟ ᱵᱚᱱ, ᱟᱵᱚᱣᱟᱜ ᱟᱨᱛᱷᱤᱠ ᱢᱚᱡᱽᱵᱩᱛᱚᱜ ᱠᱟᱱ ᱠᱷᱟᱱ ᱟᱵᱚᱣᱟᱜ ᱥᱚᱢᱟᱡᱽ ᱵᱚᱱ ᱤᱭᱟᱹ ᱫᱟᱲᱮᱭᱟᱜᱼᱟ᱾ ᱚᱱᱟᱛᱤᱧ ᱢᱮᱱᱟ, ᱯᱟᱲᱦᱟᱜ ᱞᱤᱠᱷᱟᱹ ᱫᱚ ᱵᱟᱵᱚᱱ ᱵᱟᱹᱜᱤᱭᱟ ᱟᱨ ᱢᱚᱡᱽ ᱛᱮᱵᱚᱱ ᱯᱟᱲᱦᱟᱜᱼᱟ ᱟᱨ ᱟᱵᱚᱣᱟᱜ ᱥᱚᱢᱟᱡᱽ ᱵᱚᱱ ᱪᱟᱞᱟᱣᱟ᱾ ᱱᱤᱭᱟᱹ ᱠᱚ ᱢᱮᱱ ᱠᱟᱛᱷᱟ ᱠᱟᱛᱮ ᱜᱮ ᱤᱧ ᱫᱚ ᱤᱧᱟᱹᱜ ᱠᱟᱛᱷᱟᱧ ᱵᱮᱨᱟᱣ ᱮᱫᱟ᱾ ᱢᱟ ᱛᱚᱵᱮ ᱡᱚᱦᱟᱨ᱾